ᱫᱤᱥᱚᱢ ᱟᱹᱫᱤᱵᱟᱹᱥᱤ ᱠᱚᱣᱟᱜ ᱢᱤᱫ ᱢᱟᱨᱟᱝ ᱰᱮᱯᱩᱴᱮᱥᱚᱱ, ᱫᱤᱥᱚᱢ ᱟᱹᱫᱤᱵᱟᱹᱥᱤ ᱠᱚᱣᱟᱜ ᱢᱤᱫ ᱢᱟᱨᱟᱝ ᱰᱮᱯᱩᱴᱮᱥᱚᱱ, ᱡᱟᱦᱟᱸᱛᱮ ᱩᱛᱛᱚᱨ ᱫᱤᱱᱟᱡᱽᱯᱩᱨ ᱪᱳᱯᱲᱟ ᱮᱞᱟᱠᱟ ᱨᱮ ᱟᱹᱫᱤᱵᱟᱹᱥᱤ ᱪᱮᱛᱟᱱ ᱨᱮ ᱡᱟᱦᱟᱸ ᱚᱛᱛᱟᱪᱟᱨ ᱦᱩᱭᱩᱜ ᱠᱟᱱ ᱛᱟᱦᱮᱸᱫ ᱥᱮ ᱚᱛᱛᱟᱪᱟᱨ ᱪᱟᱞᱟᱜ ᱠᱟᱱ ᱛᱟᱦᱮᱸᱫ, ᱧᱮᱞ ᱠᱟᱫᱟ ᱵᱚᱱ ᱜᱩᱞᱤ ᱠᱚ ᱪᱟᱞᱟᱣ ᱠᱟᱫᱟ, ᱫᱩᱥᱠᱨᱤᱛᱤ ᱠᱚ, ᱟᱨ ᱡᱟᱦᱟᱸ ᱫᱚ ᱯᱩᱞᱤᱥᱟᱜ ᱵᱷᱩᱢᱤᱠᱟ ᱪᱮᱛᱟᱱ ᱨᱮ ᱟᱹᱰᱤ ᱜᱮ ᱦᱟᱦᱟᱲᱟ ᱠᱚ ᱟᱹᱭᱠᱟᱹᱣ ᱠᱟᱫᱟ, ᱡᱟᱦᱟᱸ ᱫᱚ ᱯᱩᱞᱤᱥ ᱛᱷᱟᱱ ᱵᱷᱳᱨ ᱜᱮ ᱜᱩᱞᱤ ᱪᱟᱞᱟᱣ ᱠᱟᱱᱟ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱜᱚᱡ ᱥᱮ ᱪᱟᱵᱟ ᱨᱮᱱᱟᱜ ᱚᱸᱰᱮ ᱠᱷᱚᱱ ᱚᱪᱚᱜ ᱨᱮᱱᱟᱜ ᱱᱤᱭᱟᱹ ᱠᱟᱹᱢᱤ ᱦᱚᱨᱟ ᱯᱩᱞᱤᱥ ᱠᱚ ᱜᱚᱲᱚ ᱠᱚ ᱮᱢ ᱠᱟᱫᱟ, ᱱᱚᱝᱠᱟ ᱵᱟᱰᱟᱭ ᱠᱟᱱᱟ᱾ ᱟᱨ ᱚᱱᱟ ᱵᱤᱨᱩᱫᱽ ᱨᱮᱜᱮ ᱫᱤᱥᱚᱢ ᱟᱹᱫᱤᱵᱟᱹᱥᱤ ᱜᱟᱶᱛᱟ ᱠᱚ ᱰᱮᱯᱩᱴᱮᱥᱚᱱ ᱠᱟᱜᱼᱟ ᱟᱯᱟᱱ ᱟᱹᱯᱤᱱ ᱴᱷᱟᱶ ᱨᱮ᱾ ᱫᱤᱥᱚᱢ ᱟᱹᱫᱤᱵᱟᱹᱥᱤ ᱜᱟᱶᱛᱟ ᱟᱠᱚᱣᱟᱜ ᱜᱟᱶᱛᱟ ᱥᱮ ᱥᱚᱝᱜᱚᱴᱷᱚᱱ ᱛᱚᱨᱚᱯ ᱠᱷᱚᱱ ᱱᱤᱭᱟᱹ ᱯᱨᱚᱛᱤᱵᱟᱫ ᱠᱚ ᱡᱟᱱᱟᱣ ᱠᱟᱫᱟ᱾ ᱟᱨ ᱱᱤᱭᱟᱹ ᱯᱨᱚᱛᱤᱵᱟᱫ ᱜᱮ ᱟᱠᱚᱣᱟᱜ ᱟᱯᱟᱱ ᱟᱹᱯᱤᱱ ᱴᱷᱟᱶ ᱨᱮ ᱵᱤᱰᱤᱳ ᱠᱚᱨᱮ, ᱯᱩᱞᱤᱥ ᱯᱨᱚᱥᱟᱥᱚᱱ ᱠᱚᱨᱮ, ᱛᱷᱟᱱᱟ ᱠᱚᱨᱮ ᱠᱚ ᱰᱮᱯᱩᱴᱮᱥᱚᱱ ᱠᱚ ᱮᱢ ᱠᱟᱫᱟ ᱠᱚ᱾ ᱱᱚᱰᱮ ᱡᱟᱦᱟᱸ ᱵᱚᱱ ᱵᱟᱰᱟᱭᱟᱵᱚᱱ, ᱟᱵᱚ ᱱᱚᱰᱮ ᱟᱹᱫᱤᱵᱟᱹᱥᱤ ᱥᱟᱱᱟᱢ ᱴᱚᱴᱷᱟ ᱨᱮᱜᱮ ᱢᱮᱱᱟᱜ ᱵᱚᱱᱟ ᱥᱚᱝᱜᱚᱴᱷᱚᱱ ᱛᱟᱞᱟᱛᱮ᱾ ᱱᱤᱭᱟᱹ ᱥᱚᱝᱜᱚᱴᱷᱚᱱ ᱠᱚ ᱱᱤᱛ ᱫᱚᱠᱚ ᱫᱤᱥᱚᱢ ᱟᱹᱫᱤᱵᱟᱹᱥᱤ ᱜᱟᱶᱛᱟ ᱱᱤᱭᱟᱹ ᱪᱮᱛᱟᱱ ᱨᱮ ᱵᱤᱠᱠᱷᱳᱵᱷ ᱥᱮ ᱯᱨᱚᱛᱤᱵᱟᱫ ᱠᱚ ᱮᱢ ᱮᱫᱟ ᱥᱮ ᱡᱟᱱᱟᱣ ᱮᱫᱟ, ᱡᱟᱦᱟᱸ ᱱᱤᱭᱟᱹ ᱨᱮ ᱡᱚᱲᱤᱛᱚ ᱢᱮᱱᱟᱜ ᱠᱚᱣᱟ ᱱᱩᱠᱩ ᱡᱮᱱᱚ ᱚᱵᱤᱞᱚᱢᱵᱚ ᱜᱨᱮᱯᱛᱟᱨᱚᱜ ᱢᱟᱠᱚ ᱮᱵᱚᱝ ᱡᱟᱦᱟᱸᱭ ᱱᱤᱭᱟᱹ ᱯᱩᱞᱤᱥ ᱠᱚᱦᱚᱸ ᱱᱚᱰᱮ ᱜᱚᱲᱚ ᱠᱚ ᱮᱢ ᱠᱟᱫᱟ ᱱᱩᱠᱩ ᱪᱮᱛᱟᱱ ᱨᱮᱦᱚᱸ ᱢᱟᱱᱮ ᱮᱠᱥᱮᱱ ᱦᱟᱛᱟᱣ ᱜᱟᱱᱚᱜ ᱢᱟ, ᱱᱚᱝᱠᱟᱱᱟᱜ ᱫᱟᱹᱵᱤ ᱠᱚ ᱫᱚᱦᱚᱭᱮᱫᱟ ᱰᱮᱯᱩᱴᱮᱥᱚᱱ ᱛᱟᱞᱟᱛᱮ᱾ ᱡᱟᱦᱟᱸ ᱱᱤᱛ ᱵᱚᱱ ᱧᱮᱞ ᱮᱫᱟ ᱱᱤᱭᱟᱹ ᱫᱤᱥᱚᱢ ᱟᱹᱫᱤᱵᱟᱹᱥᱤ ᱜᱟᱶᱛᱟ ᱟᱯᱟᱱ ᱟᱹᱯᱤᱱ ᱴᱷᱟᱶ ᱠᱚᱨᱮ ᱡᱟᱦᱟᱸ ᱠᱚ ᱵᱤᱰᱤᱳ ᱯᱩᱞᱤᱥ ᱯᱨᱚᱥᱟᱥᱚᱱ ᱴᱷᱟᱶ ᱨᱮ ᱱᱚᱰᱮ ᱠᱚ ᱰᱮᱯᱩᱴᱮᱥᱚᱱ ᱠᱚ ᱮᱢ ᱮᱫᱟ᱾ ᱪᱚᱞᱚ ᱪᱮᱫ ᱠᱚ ᱢᱮᱱ ᱮᱫᱟ ᱱᱤᱛ ᱵᱚᱱ ᱟᱸᱡᱚᱢᱟ᱾ ᱵᱞᱚᱠ ᱨᱮᱱᱟᱜ ᱵᱤᱰᱤᱳ ᱚᱯᱷᱤᱥ ᱨᱮᱞᱮ ᱦᱮᱡ ᱟᱠᱟᱱᱟ, ᱥᱢᱟᱨᱚᱠᱞᱤᱯᱤ ᱠᱚ᱾ ᱟᱪᱪᱷᱟ, ᱪᱮᱫ ᱞᱟᱹᱜᱤᱫ ᱱᱚᱰᱮ ᱰᱮᱯᱩᱴᱮᱥᱚᱱ ᱮᱢ ᱯᱮ ᱦᱮᱡ ᱟᱠᱟᱱᱟ? ᱱᱚᱣᱟ ᱰᱮᱯᱩᱴᱮᱥᱚᱱ ᱫᱚᱞᱮ ᱦᱮᱡ ᱟᱠᱟᱱᱟ ᱩᱛᱛᱚᱨ ᱫᱤᱱᱟᱡᱽᱯᱩᱨ ᱡᱮᱞᱟ ᱨᱮ ᱡᱟᱦᱟᱸ ᱪᱳᱯᱲᱟ ᱵᱞᱚᱠ ᱮᱞᱟᱠᱟ ᱨᱮ ᱡᱟᱦᱟᱸ ᱞᱳᱫᱟᱵᱟᱲᱤ ᱟᱢᱵᱟᱲᱤ ᱮᱞᱟᱠᱟ ᱦᱮᱱᱟᱜ ᱫᱚ, ᱱᱚᱣᱟ ᱮᱞᱟᱠᱟ ᱨᱮ ᱦᱩᱭᱩᱜ ᱠᱟᱱᱟ ᱯᱨᱚᱠᱟᱥᱥᱚ ᱫᱤᱱᱮᱨ ᱵᱮᱞᱟ ᱨᱮ᱾ ᱟᱫᱚ ᱚᱸᱰᱮ ᱦᱩᱭᱩᱜ ᱠᱟᱱᱟ ᱯᱩᱞᱤᱥᱟᱜ ᱛᱷᱟᱠᱟᱠᱟᱞᱤᱱ ᱦᱩᱭᱩᱜ ᱠᱟᱱᱟ ᱚᱸᱰᱮ ᱠᱤᱪᱷᱩ ᱫᱩᱥᱠᱨᱤᱛᱤ ᱚᱸᱰᱮ ᱥᱟᱱᱛᱟᱲ ᱠᱚ ᱪᱮᱛᱟᱱ ᱨᱮ ᱦᱩᱭᱩᱜ ᱠᱟᱱᱟ ᱱᱟᱦᱟᱪᱟᱨ ᱠᱚ ᱟᱨᱟᱢᱵᱚ ᱞᱮᱫᱼᱟ᱾ ᱜᱩᱞᱤ ᱵᱤᱫᱷᱟᱹᱣ ᱟᱠᱟᱫ ᱠᱚᱣᱟ ᱠᱚ, ᱚᱲᱟᱜ ᱠᱚᱠᱚ ᱜᱷᱮᱨᱟᱣ ᱟᱠᱟᱫ ᱛᱟᱠᱚᱣᱟ᱾ ᱟᱫᱚ ᱱᱩᱠᱩ ᱚᱱᱟ ᱜᱷᱚᱴᱚᱱᱟ ᱤᱫᱤ ᱠᱟᱛᱮ ᱜᱮ ᱟᱞᱮ ᱦᱩᱭᱩᱜ ᱠᱟᱱᱟ ᱛᱮᱦᱮᱧ ᱱᱚᱰᱮ ᱢᱚᱬᱮ ᱫᱚᱯᱷᱟ ᱫᱟᱹᱵᱤ ᱤᱫᱤ ᱠᱟᱛᱮ ᱦᱩᱭᱩᱜ ᱠᱟᱱᱟ ᱰᱮᱯᱩᱴᱮᱥᱚᱱ ᱞᱮ ᱮᱢ ᱟᱪᱪᱷᱟ, ᱫᱟᱹᱵᱤ ᱠᱚ ᱪᱮᱫ ᱪᱮᱫ ᱛᱟᱯᱮ? ᱫᱟᱹᱵᱤ ᱠᱚᱫᱚ ᱛᱟᱦᱮᱸ ᱠᱟᱱᱟ ᱡᱮ ᱡᱟᱦᱟᱸᱭ ᱯᱩᱞᱤᱥ ᱠᱚ ᱚᱸᱰᱮ ᱢᱟᱱᱮ ᱱᱤᱥᱠᱨᱤᱭᱚ ᱵᱷᱩᱢᱤᱠᱟ ᱠᱚ ᱯᱟᱞᱚᱱ ᱠᱟᱜᱼᱟ, ᱟᱠᱚ ᱛᱷᱟᱠᱟᱠᱟᱞᱤᱱ ᱦᱩᱭᱩᱜ ᱠᱟᱱᱟ ᱱᱤᱱ ᱢᱟᱨᱟᱝ ᱜᱷᱚᱴᱚᱱᱟ ᱜᱷᱚᱴᱟᱣ ᱠᱟᱱᱟ, ᱩᱱᱠᱩ ᱯᱩᱞᱤᱥ ᱢᱟᱱᱮ ᱠᱚᱨᱛᱚᱵᱵᱚ ᱯᱚᱨᱟᱭᱚᱱ ᱡᱟᱦᱟᱸᱭ ᱯᱩᱞᱤᱥ ᱠᱚ ᱛᱟᱦᱮᱸ ᱠᱟᱱᱟ, ᱩᱱᱠᱩ ᱡᱟᱛᱮ ᱠᱚᱨᱮ ᱦᱩᱭᱩᱜ ᱠᱟᱱᱟ ᱥᱟᱥᱯᱮᱱᱰ ᱠᱚᱢᱟ ᱠᱚ, ᱱᱚᱣᱟ ᱫᱟᱹᱵᱤ ᱤᱫᱤ ᱠᱟᱛᱮ᱾ ᱛᱟᱨᱯᱚᱨᱮ ᱡᱟᱦᱟᱸᱭ ᱥᱟᱱᱛᱟᱲ ᱠᱚᱠᱚ ᱜᱩᱞᱤᱵᱤᱫᱽᱫᱷᱚ ᱟᱠᱟᱱᱟ, ᱦᱮᱸ᱾ ᱱᱩᱠᱩ ᱡᱟᱛᱮ ᱠᱚᱨᱮ ᱦᱩᱭᱩᱜ ᱠᱟᱱᱟ ᱥᱚᱨᱠᱟᱨᱤ ᱵᱷᱟᱵᱽᱛᱮ ᱥᱩᱪᱤᱠᱤᱛᱥᱟ ᱠᱚ ᱧᱟᱢ ᱢᱟ, ᱦᱮᱸ᱾ ᱱᱚᱣᱟ ᱞᱟᱹᱜᱤᱫ ᱛᱮ, ᱚᱱᱟ ᱥᱟᱶᱛᱮ ᱡᱟᱦᱟᱸ ᱚᱲᱟᱜ ᱠᱚᱠᱚ ᱫᱷᱚᱨᱟᱣ ᱟᱠᱟᱫᱟ, ᱚᱱᱟ ᱚᱲᱟᱜ ᱠᱚ ᱯᱩᱱᱚᱨᱱᱤᱨᱢᱟᱱ ᱦᱩᱭᱩᱜ ᱢᱟ᱾ ᱟᱪᱪᱷᱟ᱾ ᱥᱟᱶᱛᱮ ᱦᱩᱭᱩᱜ ᱠᱟᱱᱟ ᱡᱟᱦᱟᱸᱭ ᱢᱟᱱᱮ ᱢᱚᱴᱟᱢᱩᱴᱤ ᱯᱮ ᱯᱩᱨᱩᱥ ᱫᱷᱚᱨᱮ ᱡᱟᱦᱟᱸᱭ, ᱦᱮᱸ᱾ ᱥᱟᱱᱛᱟᱲ ᱠᱚᱠᱚ ᱵᱚᱥᱚᱵᱟᱥᱮᱫᱼᱟ ᱚᱸᱰᱮ, ᱦᱳᱭ᱾ ᱩᱱᱠᱩ ᱡᱟᱛᱮ ᱠᱚᱨᱮ ᱦᱩᱭᱩᱜ ᱠᱟᱱᱟ ᱯᱟᱴᱴᱟ ᱠᱚ ᱧᱟᱢ ᱢᱟ, ᱦᱮᱸ᱾ ᱧᱟᱢ ᱢᱟᱠᱚ᱾ ᱟᱪᱪᱷᱟ᱾ ᱱᱚᱜᱼᱚ ᱱᱚᱣᱟ ᱫᱟᱹᱵᱤ ᱠᱚ ᱤᱫᱤ ᱠᱟᱛᱮ ᱦᱩᱭᱩᱜ ᱠᱟᱱᱟ ᱟᱞᱮ ᱚᱱᱟ ᱛᱮᱦᱮᱧᱟᱜ ᱡᱟᱦᱟᱸ ᱰᱮᱯᱩᱴᱮᱥᱚᱱ, ᱱᱚᱣᱟ ᱰᱮᱯᱩᱴᱮᱥᱚᱱ ᱞᱮ ᱫᱚᱦᱚ ᱟᱠᱟᱫᱟ᱾ ᱟᱪᱪᱷᱟ ᱜᱚᱝᱠᱮ, ᱟᱯᱮ ᱫᱚ ᱚᱠᱟ ᱥᱚᱝᱜᱚᱴᱷᱚᱱ ᱛᱚᱨᱚᱯ ᱠᱷᱚᱱ ᱥᱮ ᱚᱠᱟ ᱜᱟᱶᱛᱟ ᱛᱚᱨᱚᱯ ᱠᱷᱚᱱ ᱯᱮ ᱦᱮᱡ ᱟᱠᱟᱱᱟ? ᱟᱞᱮ ᱱᱚᱣᱟ ᱫᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱞᱮ ᱦᱮᱡ ᱟᱠᱟᱱᱟ᱾ ᱟᱪᱪᱷᱟ, ᱟᱪᱪᱷᱟ ᱜᱚᱝᱠᱮ, ᱱᱚᱰᱮ ᱫᱚ ᱱᱚᱣᱟ ᱫᱤᱥᱚᱢ ᱟᱹᱫᱤᱵᱟᱹᱥᱤ ᱜᱟᱶᱛᱟ ᱛᱚᱨᱚᱯ ᱠᱷᱚᱱ ᱫᱚ ᱚᱠᱚᱭ ᱚᱠᱚᱭ ᱯᱮ ᱥᱮᱴᱮᱨ ᱟᱠᱟᱱᱟ ᱱᱚᱰᱮ? ᱱᱚᱰᱮ ᱥᱮᱴᱮᱨ ᱢᱮᱱᱟᱜ ᱞᱮᱭᱟ ᱫᱤᱥᱚᱢ ᱟᱹᱫᱤᱵᱟᱹᱥᱤ ᱜᱟᱶᱛᱟ ᱨᱮᱱ ᱨᱟᱡᱽᱡᱚ ᱥᱚᱵᱷᱟᱯᱚᱛᱤ ᱵᱟᱵᱟᱱ ᱦᱟᱸᱥᱫᱟ, ᱦᱮᱸ᱾ ᱥᱟᱶᱛᱮ ᱡᱮᱞᱟ ᱥᱚᱵᱷᱟᱯᱚᱛᱤ ᱱᱤᱛᱤᱱ ᱢᱟᱱᱰᱤ, ᱦᱮᱸ᱾ ᱚᱱᱟ ᱥᱟᱶᱛᱮ ᱤᱧ ᱫᱚ ᱠᱟᱞᱱᱟ ᱡᱳᱱᱟᱞ ᱠᱚᱢᱤᱴᱤ ᱨᱮᱱ ᱥᱩᱛᱨᱮᱛ ᱥᱚᱢᱯᱟᱫᱚᱠ, ᱟᱪᱪᱷᱟ᱾ ᱫᱤᱞᱤᱯ ᱦᱟᱸᱥᱫᱟ, ᱦᱮᱸ᱾ ᱥᱟᱶᱛᱮ ᱟᱨᱚ ᱥᱩᱥᱟᱹᱨᱤᱭᱟᱹ ᱠᱚ ᱢᱮᱱᱟᱜ ᱠᱚᱣᱟ, ᱠᱩᱢᱩᱴ ᱠᱚᱲᱟ ᱠᱚ ᱢᱮᱱᱟᱜ ᱠᱚᱣᱟ, ᱩᱱᱠᱩ ᱫᱚ ᱵᱟᱵᱞᱩ ᱢᱟᱱᱰᱤ, ᱦᱮᱸ᱾ ᱯᱤᱡᱩᱥ ᱢᱩᱨᱢᱩ, ᱟᱪᱪᱷᱟ᱾ ᱫᱷᱚᱨᱢᱮᱱᱫᱨᱚ ᱵᱟᱥᱠᱮ, ᱟᱨᱦᱚᱸ ᱮᱢᱟᱱ ᱠᱚ ᱢᱮᱱᱟᱜ ᱠᱚᱣᱟ᱾ ᱟᱪᱪᱷᱟ, ᱟᱹᱰᱤ ᱟᱹᱰᱤ ᱥᱟᱨᱦᱟᱣ᱾ ᱤᱧ ᱟᱞᱮ ᱫᱤᱥᱚᱢ ᱟᱹᱫᱤᱵᱟᱹᱥᱤ ᱜᱟᱶᱛᱟ ᱯᱟᱱᱰᱚᱵᱮᱥᱥᱚᱨ ᱵᱞᱚᱠ ᱠᱚᱢᱤᱴᱤ ᱛᱮᱦᱮᱧ ᱛᱷᱟᱱᱟ ᱨᱮ ᱦᱮᱡ ᱦᱩᱭ ᱠᱟᱱᱟ᱾ ᱛᱷᱟᱱᱟ ᱦᱮᱡ ᱦᱩᱭ ᱨᱮᱱᱟᱜ ᱠᱟᱨᱚᱱ ᱫᱚ ᱦᱩᱭᱩᱜ ᱠᱟᱱᱟ, ᱪᱟᱞᱟᱣᱮᱱ 21/8/2023 ᱩᱛᱛᱚᱨ ᱫᱤᱱᱟᱡᱽᱯᱩᱨ, ᱡᱟᱦᱟᱸᱴᱟᱜ ᱪᱚᱯᱲᱟ ᱵᱞᱚᱠ, ᱪᱚᱯᱲᱟ ᱛᱷᱟᱱᱟ, ᱡᱟᱦᱟᱸ ᱜᱷᱚᱴᱚᱱᱟ ᱜᱷᱚᱴᱟᱣ ᱠᱟᱱᱟ ᱟᱵᱚ ᱦᱚᱲ ᱩᱯᱚᱨ ᱨᱮ, ᱟᱵᱚ ᱨᱮᱸᱜᱮᱡ ᱦᱚᱲ ᱩᱯᱚᱨ ᱨᱮ, ᱚᱸᱰᱮ ᱡᱟᱦᱟᱸᱴᱟᱜ ᱡᱟᱭᱜᱟ ᱱᱤᱭᱮ ᱡᱟᱦᱟᱸ ᱥᱚᱢᱚᱥᱥᱟ, ᱟᱵᱚ ᱦᱚᱲᱟᱜ ᱚᱲᱟᱜ ᱟᱭᱢᱟ ᱠᱚ ᱡᱩᱸᱰᱤ ᱟᱠᱟᱫᱟ, ᱨᱟᱹᱯᱩᱫ ᱟᱠᱟᱫᱟ ᱠᱚ, ᱟᱵᱚᱨᱮᱱ ᱦᱚᱲ ᱠᱚ ᱜᱩᱞᱤ ᱟᱠᱟᱫ ᱠᱚᱣᱟ, ᱥᱮ ᱢᱮᱭ ᱪᱷᱮᱞᱮ ᱠᱚ ᱵᱟᱹᱲᱤᱡ ᱠᱟᱹᱢᱤ ᱨᱮᱱᱟᱜ ᱠᱚ ᱤᱭᱟᱹ ᱪᱮᱥᱴᱟ ᱞᱮᱫᱟ᱾ ᱚᱱᱟ ᱛᱮᱦᱮᱧ ᱡᱟᱦᱟᱸ ᱞᱮ ᱯᱨᱚᱛᱤᱵᱟᱫ ᱫᱟ, ᱟᱞᱮ ᱯᱟᱱᱰᱚᱵᱮᱥᱥᱚᱨ ᱵᱞᱚᱠ ᱠᱚᱢᱤᱴᱤ, ᱫᱤᱥᱚᱢ ᱟᱹᱫᱤᱵᱟᱹᱥᱤ ᱜᱟᱶᱛᱟ, ᱛᱮᱦᱮᱧ ᱚᱱᱟᱛᱮ ᱛᱷᱟᱱᱟ ᱦᱮᱡ ᱦᱩᱭᱱᱟ᱾ ᱟᱞᱮ ᱱᱚᱰᱮ ᱢᱤᱫᱴᱮᱡ ᱯᱨᱚᱛᱤᱵᱟᱫ ᱠᱚᱯᱤ ᱱᱚᱰᱮ ᱞᱮ ᱡᱚᱢᱟ ᱠᱮᱫᱟ᱾ ᱛᱚ, ᱢᱟ ᱛᱚᱵᱮ ᱡᱚᱦᱟᱨ ᱜᱮ᱾ ᱛᱮᱦᱮᱧ ᱫᱚ ᱱᱚᱰᱮ ᱫᱚ ᱪᱤᱠᱟᱹ ᱞᱟᱹᱜᱤᱫ ᱯᱮ ᱥᱮᱴᱮᱨ ᱠᱟᱱ ᱛᱟᱵᱚᱱᱟ? ᱦᱮᱸ, ᱡᱚᱦᱟᱨ ᱜᱮ᱾ ᱟᱞᱮ ᱫᱤᱥᱚᱢ ᱟᱹᱫᱤᱵᱟᱹᱥᱤ ᱜᱟᱶᱛᱟ ᱫᱩᱨᱜᱟᱯᱩᱨ ᱯᱷᱚᱛᱤᱯᱩᱨ ᱵᱞᱚᱠ ᱠᱚᱢᱤᱴᱤ ᱯᱟᱦᱴᱟ ᱠᱷᱚᱱ ᱟᱞᱮ ᱛᱮᱦᱮᱧ ᱥᱮᱴᱮᱨ ᱢᱮᱱᱟᱜ ᱞᱮᱭᱟ ᱯᱷᱚᱛᱤᱯᱩᱨ ᱛᱷᱟᱱᱟ᱾ ᱱᱤᱭᱟᱹ ᱞᱟᱦᱟᱨᱮ ᱠᱤᱪᱷᱩ ᱠᱷᱚᱱ ᱞᱟᱦᱟ ᱜᱮ ᱟᱞᱮ ᱞᱮ ᱛᱟᱦᱮᱸ ᱠᱟᱱᱟ ᱫᱩᱨᱜᱟᱯᱩᱨ ᱯᱷᱚᱛᱤᱯᱩᱨ ᱵᱞᱚᱠ ᱨᱮ᱾ ᱟᱞᱮ ᱛᱮᱦᱮᱧ ᱱᱚᱰᱮ ᱦᱤᱡᱩᱜ ᱨᱮᱱᱟᱜ ᱢᱤᱫᱴᱟᱝ ᱜᱮ ᱠᱟᱨᱚᱱ, ᱜᱚᱛᱚ 21 ᱛᱟᱹᱨᱤᱠᱷ ᱟᱯᱮ ᱯᱮ ᱟᱸᱡᱚᱢ ᱟᱠᱟᱫᱟ, ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱵᱞᱚᱠ ᱡᱟᱦᱟᱸ, ᱚᱸᱰᱮ ᱢᱤᱫᱴᱟᱝ ᱟᱢᱰᱟᱸᱜᱟ ᱡᱟᱦᱟᱸ ᱢᱮᱱᱟᱜᱼᱟ, ᱟᱹᱛᱩ ᱨᱮᱱ ᱦᱚᱲ ᱢᱮᱱᱟᱜᱼᱟ, ᱩᱱᱠᱩ ᱪᱮᱛᱟᱱ ᱡᱟᱦᱟᱸ ᱱᱟᱦᱟᱪᱟᱨ ᱪᱟᱞᱟᱣ ᱟᱠᱟᱱ, ᱠᱤᱪᱷᱩ ᱫᱩᱥᱠᱨᱤᱛᱤ, ᱠᱤᱪᱷᱩ ᱫᱚ ᱵᱟᱝ, ᱠᱚᱭᱮᱠ ᱥᱚ ᱫᱩᱥᱠᱨᱤᱛᱤ ᱦᱮᱡ ᱠᱟᱛᱮ ᱩᱱᱠᱩ ᱪᱮᱛᱟᱱ ᱨᱮ ᱫᱟᱞ ᱛᱟᱯᱟᱢ ᱥᱮ ᱚᱲᱟᱜ ᱫᱩᱣᱟᱹᱨ ᱞᱩ ᱡᱷᱩᱱᱰᱤ, ᱜᱩᱞᱤ ᱪᱟᱞᱟᱣ ᱦᱩᱭ ᱠᱟᱱᱟ ᱩᱱᱠᱩ ᱪᱮᱛᱟᱱ᱾ ᱛᱚ, ᱱᱩᱱᱟᱹᱜ ᱢᱟᱨᱟᱝ ᱱᱟᱦᱟᱪᱟᱨ ᱟᱵᱚ ᱟᱹᱫᱤᱵᱟᱹᱥᱤ ᱪᱮᱛᱟᱱ ᱪᱟᱞᱟᱜ ᱠᱟᱱᱟ, ᱚᱱᱟ ᱯᱨᱚᱛᱤᱨᱳᱫᱷ ᱞᱟᱹᱜᱤᱫ ᱜᱮ ᱟᱞᱮ ᱛᱮᱦᱮᱧ ᱛᱷᱟᱱᱟ ᱥᱮ BDO office ᱨᱮ ᱯᱨᱚᱛᱤᱱᱤᱫᱷᱤᱢᱩᱞᱚᱠ ᱢᱤᱫᱴᱮᱱ ᱰᱮᱯᱩᱴᱮᱥᱚᱱ ᱞᱮ ᱮᱢ ᱠᱮᱫᱟ᱾ ᱚᱱᱟ ᱞᱟᱹᱜᱤᱫ ᱜᱮ ᱟᱞᱮ ᱛᱮᱦᱮᱧ ᱱᱚᱰᱮ ᱦᱤᱡᱩᱜ᱾ ᱱᱤᱭᱟᱹ ᱛᱮᱦᱚᱸ ᱡᱩᱫᱤ ᱵᱮᱵᱚᱥᱛᱷᱟ ᱵᱟᱠᱚ ᱦᱟᱛᱟᱣ ᱠᱷᱟᱡ? ᱱᱤᱭᱟᱹ ᱛᱮᱦᱚᱸ ᱵᱮᱵᱚᱥᱛᱷᱟ ᱵᱟᱝ ᱦᱩᱭ ᱞᱮᱱ ᱠᱷᱟᱡ ᱦᱟᱯᱮᱱ ᱫᱤᱱ ᱨᱮ ᱟᱵᱚ ᱨᱟᱥᱛᱟ ᱨᱮ ᱯᱷᱮᱰᱚᱜ ᱛᱮ ᱵᱟᱫᱽᱫᱷᱚ ᱜᱮ ᱦᱩᱭᱩᱜ ᱛᱟᱵᱚᱱᱟ᱾ ᱟᱨ ᱯᱷᱮᱰᱚᱜ ᱛᱮᱜᱮ ᱞᱟᱹᱠᱛᱤ ᱦᱚᱸ ᱠᱟᱱᱟ, ᱠᱟᱨᱚᱱ ᱛᱮᱦᱮᱧ ᱦᱚᱭᱛᱳ ᱩᱛᱛᱚᱨ ᱫᱤᱱᱟᱡᱽᱯᱩᱨ ᱨᱮ ᱦᱩᱭᱱᱟ, ᱜᱟᱯᱟ ᱫᱤᱱ ᱟᱵᱚ ᱱᱚᱰᱮ ᱵᱟᱝ ᱦᱩᱭᱩᱜᱼᱟ, ᱱᱚᱣᱟ ᱨᱮᱱᱟᱜ ᱠᱳᱱᱳ ᱜᱮᱨᱮᱱᱴᱤ ᱵᱟᱝ ᱢᱮᱱᱟᱜᱼᱟ᱾ ᱚᱛᱚᱭᱮᱵ ᱥᱚᱛᱚᱨᱠᱚ ᱛᱟᱦᱮᱱ ᱫᱚ ᱟᱹᱰᱤ ᱜᱮ ᱞᱟᱹᱠᱛᱤᱭᱟ ᱞᱟᱦᱟ ᱠᱷᱚᱱ ᱜᱮ᱾ ᱟᱪᱪᱷᱟ, ᱟᱵᱮᱱᱟᱜ ᱧᱩᱛᱩᱢ ᱫᱚ ᱜᱚᱢᱠᱮ? ᱟᱹᱞᱤᱧ ᱱᱤᱨᱚᱧᱡᱚᱱ ᱥᱚᱨᱮᱱ, ᱫᱩᱨᱜᱟᱯᱩᱨ ᱯᱷᱩᱞᱯᱩᱨ ᱵᱞᱚᱠ ᱨᱮᱱ ᱥᱚᱵᱷᱟᱯᱚᱛᱤ, ᱫᱤᱥᱚᱢ ᱟᱹᱫᱤᱵᱟᱹᱥᱤ ᱜᱟᱶᱛᱟ᱾